ᱥᱟᱹᱜᱩᱱ ᱟᱛᱟᱝ ᱫᱟᱨᱟᱢ᱾ ᱫᱮᱞᱟ ᱛᱮᱦᱮᱧᱟᱜ ᱮᱯᱤᱥᱳᱰ ᱨᱮᱫᱚ ᱟᱹᱜᱩ ᱠᱟᱛᱮ ᱞᱤᱧ ᱥᱮᱴᱮᱨ ᱟᱠᱟᱱᱟ ᱟᱵᱚᱣᱟᱜ ᱢᱟᱹᱱᱢᱤ ᱡᱤᱭᱚᱱ ᱨᱮ ᱵᱟᱹᱦᱩ ᱠᱩᱲᱤ ᱫᱚ ᱚᱲᱟᱜ ᱞᱩᱠᱷᱤ ᱠᱟᱱᱟ ᱠᱚ᱾ ᱛᱟᱦᱞᱮ ᱥᱤᱨᱡᱚᱱ ᱨᱮᱭᱟᱜ ᱥᱮᱨᱣᱟ ᱞᱮᱠᱟ ᱛᱮᱜᱮ ᱵᱟᱹᱦᱩ ᱠᱩᱲᱤ ᱫᱚ ᱚᱲᱟᱜ ᱞᱩᱠᱷᱤ ᱤᱱᱟᱹ ᱠᱷᱟᱹᱛᱤᱨ ᱛᱮᱵᱚᱱ ᱢᱮᱛᱟ ᱟᱠᱚᱣᱟ᱾ ᱡᱟᱦᱟᱸ ᱜᱷᱟᱨᱚᱸᱡᱽ ᱨᱮ ᱡᱩᱫᱤ ᱮᱠᱮᱱ ᱠᱚᱲᱟ ᱜᱤᱫᱽᱨᱟᱹᱭ ᱛᱟᱦᱮᱱᱟᱭ ᱥᱮ ᱠᱚᱲᱟ ᱦᱚᱯᱚᱱᱮ ᱛᱟᱦᱮᱱᱟᱭ, ᱚᱱᱟ ᱜᱷᱟᱨᱚᱸᱡᱽ ᱨᱮᱫᱚ ᱚᱲᱟᱜ ᱫᱩᱣᱟᱹᱨ ᱢᱚᱡᱽ ᱵᱟᱝ ᱛᱟᱦᱮᱱᱟ ᱥᱮ ᱱᱟᱯᱟᱭ ᱨᱮ ᱵᱟᱝ ᱛᱟᱦᱮᱱᱟ᱾ ᱚᱱᱟ ᱠᱷᱟᱹᱛᱤᱨ ᱛᱮ ᱚᱲᱟᱜ ᱫᱩᱣᱟᱹᱨ ᱡᱚᱜᱟᱣ ᱡᱚᱛᱚᱱ ᱞᱟᱹᱜᱤᱫ ᱫᱚ ᱚᱲᱟᱜ ᱨᱮ ᱵᱟᱹᱦᱩ ᱠᱩᱲᱤ ᱵᱟᱝᱠᱷᱟᱱ ᱵᱟᱝ ᱥᱚᱵᱷᱟᱜᱼᱟ᱾ ᱚᱲᱟᱜ ᱫᱩᱣᱟᱹᱨ ᱱᱟᱭ ᱱᱟᱯᱟᱭ ᱛᱮ ᱢᱚᱡᱽ ᱨᱮ ᱫᱚᱦᱚᱭ ᱞᱟᱹᱜᱤᱫ ᱫᱚ ᱱᱩᱠᱩ ᱜᱮ᱾ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱜᱮ ᱟᱵᱚ ᱥᱟᱶᱛᱟ ᱨᱮ ᱵᱟᱹᱦᱩ ᱠᱩᱲᱤ ᱫᱚ ᱡᱮᱞᱮᱠᱟ ᱚᱲᱟᱜ ᱫᱩᱣᱟᱹᱨ ᱠᱚ ᱡᱚᱛᱚᱱᱟ, ᱚᱱᱠᱟ ᱜᱮ ᱱᱩᱠᱩ ᱟᱵᱚ ᱵᱚᱱ ᱡᱚᱛᱚᱱ ᱠᱚᱢᱟ᱾ ᱚᱲᱟᱜ ᱨᱮ ᱵᱟᱹᱦᱩ ᱠᱩᱲᱤ ᱦᱮᱡ ᱠᱟᱛᱮ ᱜᱮ ᱚᱲᱟᱜ ᱫᱚ ᱥᱚᱵᱷᱟᱜᱼᱟ ᱟᱨ ᱚᱲᱟᱜ ᱨᱮᱭᱟᱜ ᱢᱟᱹᱱ ᱦᱚᱸ ᱦᱟᱨᱟ ᱨᱟᱠᱟᱵᱚᱜᱼᱟ᱾ ᱚᱱᱟᱛᱮ ᱵᱟᱯᱞᱟ ᱠᱟᱹᱢᱤ ᱨᱮᱫᱚ ᱪᱷᱟᱢᱰᱟ ᱥᱮ ᱢᱟᱰᱣᱟ ᱵᱚᱱ ᱵᱮᱱᱟᱣᱟ᱾ ᱚᱱᱟ ᱢᱟᱰᱣᱟ ᱨᱮᱭᱟᱜ ᱯᱤᱸᱰᱟᱹ ᱜᱮ ᱥᱤᱨᱤ ᱵᱟᱹᱨᱤ ᱯᱤᱸᱰᱟᱹ ᱵᱚ ᱢᱮᱛᱟᱜ ᱠᱟᱱᱟ᱾ ᱞᱚᱠᱷᱤ ᱟᱭᱳ ᱞᱮᱠᱟᱱ ᱵᱟᱹᱦᱩ ᱠᱩᱲᱤ ᱦᱤᱡᱩᱜ ᱠᱟᱱ ᱠᱷᱟᱹᱛᱤᱨ ᱚᱱᱟ ᱢᱟᱰᱣᱟ ᱫᱚᱵᱚᱱ ᱥᱟᱡᱟᱣᱟ᱾ ᱱᱚᱣᱟ ᱫᱚ ᱡᱩᱫᱟᱹ ᱡᱩᱫᱟᱹ ᱴᱚᱴᱷᱟ ᱨᱮᱭᱟᱜ ᱥᱮᱨᱣᱟ ᱞᱮᱠᱟᱛᱮ ᱚᱱᱟ ᱨᱮᱭᱟᱜ ᱱᱮᱜᱽ ᱱᱮᱢᱟᱪᱟᱨ ᱠᱚᱫᱚ ᱵᱷᱟᱞᱮ ᱡᱩᱫᱟᱹ ᱦᱩᱭ ᱫᱟᱲᱮᱜ ᱜᱮᱭᱟ, ᱢᱮᱱᱠᱷᱟᱱ ᱟᱵᱚ ᱥᱟᱱᱟᱢ ᱴᱚᱴᱷᱟ ᱨᱮᱭᱟᱜ ᱥᱟᱶ ᱫᱚ ᱵᱟᱝ ᱢᱤᱫᱚᱜ ᱠᱟᱱ ᱨᱮᱦᱚᱸ, ᱯᱟᱹᱦᱤᱞ ᱠᱷᱚᱱ ᱡᱟᱦᱟᱸ ᱞᱮᱜᱽ ᱞᱮᱢᱟᱪᱟᱨ ᱪᱟᱞ ᱟᱹᱜᱩ ᱟᱠᱟᱱᱟ, ᱚᱱᱟ ᱫᱚ ᱱᱟᱯᱟᱭ ᱜᱮᱭᱟ, ᱚᱠᱟᱴᱟᱜ ᱦᱚᱸ ᱵᱟᱝ ᱵᱟᱹᱲᱤᱡᱟ᱾ ᱱᱚᱣᱟ ᱠᱟᱛᱷᱟ ᱠᱚᱫᱚ ᱯᱟᱹᱦᱤᱞ ᱨᱮᱭᱟᱜ ᱦᱟᱯᱲᱟᱢ ᱠᱚ ᱯᱟᱥᱱᱟᱣᱮᱱ ᱨᱮ ᱡᱩᱫᱟᱹ ᱡᱩᱫᱟᱹ ᱴᱚᱴᱷᱟ ᱨᱮ, ᱟᱫᱚ ᱩᱱᱨᱮ ᱚᱠᱚᱭ ᱠᱚᱫᱚ ᱚᱠᱟ ᱞᱮᱠᱟ ᱥᱮᱨᱣᱟ ᱨᱮᱭᱟᱜ ᱱᱮᱢᱟᱪᱟᱨ ᱪᱟᱞ ᱠᱟᱛᱮ ᱠᱟᱹᱢᱤ ᱠᱚ ᱛᱚᱨᱟᱣ ᱟᱹᱜᱩ ᱟᱠᱟᱫᱟ, ᱚᱱᱟ ᱫᱚ ᱚᱱᱟ ᱠᱚ ᱴᱷᱟᱶ ᱨᱮᱫᱚ ᱱᱮᱛᱟᱨ ᱦᱚᱸ ᱱᱟᱯᱟᱭ ᱜᱮᱭᱟ᱾ ᱱᱮᱜᱽ ᱱᱮᱢᱟᱪᱟᱨ ᱠᱚᱫᱚ ᱵᱟᱝ ᱢᱤᱫᱚᱜ ᱠᱟᱱ ᱛᱟᱵᱚᱱ ᱨᱮᱦᱚᱸ, ᱟᱵᱚ ᱫᱚ ᱢᱤᱫ ᱡᱟᱹᱛᱤ, ᱢᱤᱫ ᱥᱟᱶᱛᱟ ᱨᱤᱱ ᱠᱟᱱ ᱜᱮᱭᱟ ᱵᱚᱱ᱾ ᱡᱚᱛᱚ ᱠᱟᱹᱢᱤ ᱜᱮ ᱢᱟᱨᱟᱝ ᱵᱩᱨᱩ ᱣᱟᱜ ᱫᱤᱥᱟᱹ ᱩᱫᱩᱜ ᱛᱮ ᱟᱨ ᱩᱱᱤ ᱥᱟᱹᱠᱷᱤ ᱠᱟᱛᱮ ᱜᱮᱵᱚᱱ ᱠᱟᱹᱢᱤᱭᱮᱫ ᱠᱟᱱᱟ᱾ ᱟᱜᱟᱢ ᱦᱤᱞᱳᱜ ᱨᱮ ᱩᱱᱠᱤᱱ ᱡᱩᱨᱤ ᱡᱚᱛᱟ ᱠᱤᱱ ᱱᱟᱲᱟ ᱯᱤᱲᱟᱹ ᱟᱞᱚ ᱦᱩᱭᱩᱜ ᱢᱟ ᱟᱨ ᱟᱹᱠᱤᱱᱟᱜ ᱛᱟᱞᱟᱨᱮ ᱥᱮ ᱟᱹᱠᱤᱱ ᱚᱲᱟᱜ ᱥᱚᱝᱥᱟᱨ ᱥᱩᱠ ᱥᱟᱶᱟᱨ ᱛᱮ ᱛᱟᱦᱮᱸ ᱠᱚᱜ ᱢᱟ, ᱚᱱᱟᱛᱮ ᱱᱚᱝᱠᱟ ᱱᱮᱜᱽ ᱱᱮᱢᱟᱪᱟᱨ ᱫᱚᱵᱚᱱ ᱠᱟᱹᱢᱤ ᱠᱟᱱᱟ᱾ ᱡᱮᱞᱮᱠᱟ ᱟᱵᱚᱣᱟᱜ ᱥᱟᱶᱛᱟ ᱨᱮ ᱵᱟᱯᱞᱟ ᱵᱤᱦᱟᱹ ᱦᱩᱭᱩᱜ ᱠᱟᱱᱟ, ᱡᱟᱦᱟᱸ ᱫᱚ ᱥᱤᱨᱤ ᱵᱟᱹᱨᱤ ᱯᱤᱸᱰᱟᱹ ᱵᱚᱱ ᱵᱮᱱᱟᱣᱮᱜᱼᱟ᱾ ᱛᱟᱦᱚᱞᱮ ᱥᱤᱨᱤ ᱵᱟᱹᱨᱤ ᱯᱤᱸᱰᱟᱹ ᱫᱚ ᱚᱱᱟ ᱠᱷᱟᱹᱛᱤᱨ ᱛᱮᱜᱮ ᱵᱚᱱ ᱵᱮᱱᱟᱣᱟ, ᱡᱮᱞᱮᱠᱟ ᱟᱵᱚ ᱵᱚᱱ ᱵᱟᱲᱟᱭᱟ ᱱᱚᱣᱟ ᱢᱚᱧᱪᱚᱯᱩᱨᱤ ᱯᱟᱹᱦᱤᱞ ᱩᱛᱟᱹᱨ ᱡᱟᱦᱟᱸ ᱫᱷᱟᱹᱨᱛᱤ ᱥᱤᱨᱡᱚᱱᱮᱱ ᱡᱚᱠᱷᱟᱜ ᱨᱮ ᱡᱟᱞᱟᱠᱟᱨ ᱜᱮ ᱛᱟᱦᱮᱸ ᱞᱮᱱᱟ, ᱡᱟᱞᱟᱯᱩᱨᱤ ᱜᱮ ᱛᱟᱦᱮᱸ ᱞᱮᱱᱟ᱾ ᱟᱫᱚ ᱚᱱᱟ ᱡᱟᱞᱟᱯᱩᱨᱤ ᱛᱟᱞᱟ ᱠᱷᱚᱱ ᱜᱮ ᱫᱷᱟᱹᱨᱛᱤ ᱥᱤᱨᱡᱚᱱᱮᱱ ᱠᱟᱛᱷᱟ ᱨᱮᱭᱟᱜ ᱥᱤᱨᱤ ᱵᱟᱹᱨᱤ ᱯᱤᱸᱰᱟᱹ, ᱢᱮᱱᱫᱚ ᱥᱤᱨᱤ ᱵᱟᱹᱨᱤ ᱯᱤᱸᱰᱟᱹ ᱨᱮᱭᱟᱜ ᱢᱟᱱᱮ ᱫᱚ ᱦᱩᱭᱩᱜ ᱠᱟᱱᱟ ᱡᱟᱞᱟᱯᱩᱨᱤ ᱨᱮ ᱢᱚᱧᱪᱚᱯᱩᱨᱤ ᱥᱤᱨᱡᱚᱱ᱾ ᱚᱱᱟ ᱠᱟᱛᱷᱟ ᱜᱮᱵᱚᱱ ᱢᱮᱛᱟᱜ ᱠᱟᱱᱟ ᱥᱤᱨᱤ ᱵᱟᱹᱨᱤ ᱯᱤᱸᱰᱟᱹ ᱫᱚ᱾ ᱡᱟᱞᱟᱯᱩᱨᱤ ᱨᱮ ᱢᱚᱧᱪᱚᱯᱩᱨᱤ ᱥᱤᱨᱡᱟᱹᱣ ᱠᱟᱱᱟ᱾ ᱢᱚᱧᱪᱚᱯᱩᱨᱤ ᱢᱮᱱᱫᱚ ᱱᱚᱣᱟ ᱫᱷᱟᱹᱨᱛᱤ ᱯᱩᱨᱤ᱾ ᱚᱱᱟ ᱠᱷᱟᱹᱛᱤᱨ ᱛᱮ ᱡᱟᱦᱟᱸ ᱟᱵᱚ ᱫᱚ ᱥᱤᱨᱤ ᱵᱟᱹᱨᱤ ᱯᱤᱸᱰᱟᱹ ᱵᱚᱱ ᱵᱮᱱᱟᱣᱮᱜᱼᱟ, ᱟᱵᱚ ᱥᱤᱨᱤ ᱵᱟᱹᱨᱤ ᱯᱤᱸᱰᱟᱹ ᱵᱮᱱᱟᱣ ᱫᱚ ᱡᱟᱦᱟᱸ ᱢᱟᱰᱣᱟ ᱠᱷᱩᱱᱴᱤ ᱵᱚᱱ ᱵᱮᱱᱟᱣᱮᱜᱼᱟ, ᱢᱚᱬᱮ ᱜᱚᱴᱟᱝ ᱠᱷᱩᱱᱴᱤ ᱛᱟᱦᱮᱱᱟ ᱟᱨ ᱵᱟᱝᱠᱷᱟᱱ ᱟᱨᱮ ᱜᱚᱴᱟᱝ ᱠᱷᱩᱱᱴᱤ ᱛᱟᱦᱮᱱᱟ᱾ ᱢᱮᱱᱠᱷᱟᱱ ᱡᱚᱛᱚ ᱥᱮᱫ ᱠᱷᱚᱡ ᱡᱟᱦᱟᱸ ᱛᱟᱞᱟ ᱠᱷᱩᱱᱴᱤ ᱛᱟᱦᱮᱱᱟ, ᱚᱱᱟ ᱛᱟᱞᱟ ᱠᱷᱩᱱᱴᱤ ᱨᱮᱜᱮ ᱵᱚᱲ ᱛᱮ ᱵᱮᱫᱷᱟᱣ ᱠᱟᱛᱮ ᱡᱟᱦᱟᱸ ᱫᱚ ᱥᱤᱨᱤ ᱵᱟᱹᱨᱤ ᱯᱤᱸᱰᱟᱹ ᱵᱚᱱ ᱵᱮᱱᱟᱣᱮᱜᱼᱟ᱾ ᱟᱨ ᱚᱱᱟ ᱥᱤᱨᱤ ᱵᱟᱹᱨᱤ ᱯᱤᱸᱰᱟᱹ ᱜᱮ ᱟᱵᱚ ᱫᱚ ᱡᱟᱦᱟᱸ ᱡᱟᱞᱟᱯᱩᱨᱤ ᱨᱮ ᱟᱵᱚ ᱱᱚᱣᱟ ᱫᱷᱟᱹᱨᱛᱤ ᱯᱩᱨᱤ ᱥᱤᱨᱡᱚᱱ ᱟᱠᱟᱱᱟ᱾ ᱟᱫᱚ ᱚᱱᱠᱟ ᱜᱮ ᱩᱱᱠᱤᱱ ᱡᱩᱨᱤᱯᱟᱹᱨᱤᱭᱟᱜ ᱜᱷᱟᱨᱚᱸᱡᱽ ᱫᱚ ᱥᱩᱠ ᱟᱨ ᱱᱤᱨᱟᱹᱭ ᱛᱮ ᱡᱟᱦᱟᱸ ᱛᱤᱱᱟᱹᱜ ᱫᱩᱠ ᱵᱤᱯᱚᱫ ᱠᱷᱚᱱ ᱵᱟᱧᱪᱟᱣ ᱠᱟᱛᱮ, ᱡᱟᱦᱟᱸ ᱫᱚ ᱟᱹᱠᱤᱱᱟᱜ ᱡᱤᱭᱚᱱ ᱞᱟᱹᱜᱤᱫ ᱛᱮ ᱱᱚᱣᱟ ᱫᱷᱟᱹᱨᱛᱤ ᱯᱩᱨᱤ ᱨᱮ ᱡᱚᱛᱚ ᱞᱮᱠᱟᱱ ᱠᱟᱹᱢᱤ ᱠᱟᱹᱥᱱᱤ ᱠᱤᱱ ᱠᱚᱨᱟᱣ ᱫᱟᱲᱮᱭᱟᱜᱼᱟ᱾ ᱚᱱᱟ ᱠᱷᱟᱹᱛᱤᱨ ᱛᱮ ᱟᱵᱚᱣᱟᱜ ᱥᱟᱶᱛᱟ ᱨᱮ ᱟᱹᱰᱤᱜᱟᱱ ᱟᱹᱞᱤᱧ ᱮᱯᱤᱥᱳᱰ ᱛᱟᱞᱟ ᱛᱮᱞᱤᱧ ᱵᱟᱥ ᱥᱚᱫᱚᱨ ᱟᱠᱟᱫ ᱞᱤᱧ᱾ ᱡᱟᱦᱟᱸᱭ ᱠᱚ ᱵᱟᱝ ᱯᱮ ᱧᱮᱞ ᱟᱠᱟᱫ, ᱩᱱᱠᱩ ᱱᱚᱣᱟ ᱰᱤᱥᱠᱨᱤᱯᱥᱚᱱ ᱨᱮ ᱢᱮᱱᱟᱜᱼᱟ, ᱟᱯᱮ ᱧᱮᱞ ᱛᱟᱵᱚᱱ ᱯᱮ᱾ ᱡᱮᱢᱚᱱ ᱡᱮ ᱟᱵᱚᱣᱟᱜ ᱥᱟᱶᱛᱟ ᱞᱮᱠᱟᱛᱮ ᱵᱟᱯᱞᱟ ᱵᱤᱦᱟᱹ ᱠᱚ ᱦᱩᱭᱩᱜ ᱠᱟᱱᱟ, ᱟᱨ ᱱᱤᱛᱚᱜ ᱦᱟᱸᱜ ᱵᱷᱤᱰᱤᱭᱳ ᱵᱮᱱᱟᱣ ᱠᱟᱛᱮ ᱟᱨᱦᱚᱸ ᱞᱤᱧ ᱟᱹᱜᱩᱭᱟ᱾ ᱩᱱ ᱵᱟᱯᱞᱟ ᱨᱮ ᱵᱟᱹᱦᱩ ᱟᱨ ᱡᱟᱶᱟᱭ ᱡᱟᱦᱟᱸᱭ ᱵᱚᱱ ᱵᱟᱯᱞᱟᱭᱮᱫ ᱠᱚ, ᱩᱱᱠᱩ ᱠᱚ ᱡᱟᱦᱟᱸ ᱡᱟᱦᱟᱸ ᱠᱚᱣᱟᱜ ᱯᱟᱹᱨᱤᱥ ᱠᱚᱨᱮ ᱫᱚ ᱵᱷᱟᱞᱮ ᱵᱟᱝ ᱜᱟᱱᱚᱜ ᱠᱟᱱᱟ, ᱢᱮᱱᱠᱷᱟᱱ ᱡᱟᱦᱟᱸᱭ ᱡᱟᱹᱥᱛᱤ ᱠᱚᱣᱟᱜ ᱯᱟᱹᱨᱤᱥ ᱨᱮ ᱡᱟᱦᱟᱸ ᱜᱟᱱᱚᱜ ᱠᱟᱱᱟ, ᱡᱟᱦᱟᱸ ᱟᱨᱟᱲ ᱪᱮᱛᱟᱱ ᱨᱮ ᱛᱤᱸᱜᱩ ᱠᱟᱛᱮ ᱛᱚᱲᱮᱜᱚᱨ ᱥᱩᱛᱟᱹᱢ ᱛᱮ ᱡᱟᱸᱜᱟ ᱨᱮᱭᱟᱜ ᱥᱤ ᱠᱟᱹᱴᱩᱵ ᱠᱷᱚᱱ ᱥᱮ ᱞᱩᱛᱩᱨ ᱡᱚᱠᱷᱟ ᱛᱮ ᱱᱚᱰᱮ ᱥᱩᱛᱟᱹᱢ ᱠᱚ ᱱᱟᱹᱯᱤ ᱠᱚᱣᱟ᱾ ᱯᱮ ᱢᱟᱦᱟ ᱨᱮᱭᱟᱜ ᱜᱤᱨᱟᱹ ᱠᱚ ᱛᱚᱞᱟ ᱠᱮᱫ ᱠᱷᱟᱡ ᱯᱮ ᱫᱷᱟᱣ, ᱢᱚᱬᱮ ᱢᱟᱦᱟ ᱨᱮᱭᱟᱜ ᱜᱤᱨᱟᱹ ᱵᱚᱱ ᱛᱚᱞᱟ ᱠᱷᱟᱡ ᱢᱚᱬᱮ ᱫᱷᱟᱣ᱾ ᱡᱟᱦᱟᱸ ᱡᱟᱸᱜᱟ ᱥᱤ ᱠᱟᱹᱴᱩᱵ ᱠᱷᱚᱱ ᱞᱩᱛᱩᱨ ᱡᱚᱠᱷᱟ ᱛᱮ ᱚᱱᱟ ᱥᱩᱛᱟᱹᱢ ᱵᱚᱱ ᱛᱚᱞ ᱟᱠᱚ ᱠᱟᱱᱟ ᱟᱨ ᱚᱱᱟ ᱥᱩᱛᱟᱹᱢ ᱱᱟᱹᱯᱤᱛ ᱜᱮ ᱡᱟᱦᱟᱸ ᱱᱚᱣᱟ ᱛᱤ ᱨᱮ ᱠᱟᱠᱱᱟ ᱵᱚᱱ ᱦᱚᱨᱚᱜ ᱟᱠᱚ ᱠᱟᱱᱟ᱾ ᱛᱟᱦᱞᱮ ᱪᱮᱫᱟᱜ ᱵᱚᱱ ᱦᱚᱨᱚᱜ ᱟᱠᱚᱣᱟ, ᱱᱚᱣᱟ ᱵᱟᱠᱷᱨᱟ ᱛᱮ ᱵᱷᱤᱰᱤᱭᱳ ᱦᱟᱯᱮᱱ ᱞᱤᱧ ᱥᱟᱯᱲᱟᱣ ᱟᱹᱜᱩᱭᱟ᱾ ᱚᱱᱟ ᱠᱷᱟᱹᱛᱤᱨ ᱛᱮ ᱡᱟᱦᱟᱸᱭ ᱠᱚ ᱱᱚᱣᱟ ᱪᱮᱱᱮᱞ ᱵᱟᱝ ᱯᱮ ᱥᱟᱵᱥᱠᱨᱟᱭᱤᱵ ᱟᱠᱟᱫ ᱛᱟᱵᱚᱣᱟ, ᱩᱱᱠᱩ ᱠᱚᱞᱤᱧ ᱟᱥᱚᱜᱼᱟ ᱥᱟᱵᱥᱠᱨᱟᱭᱤᱵ ᱛᱟᱵᱚᱱ ᱯᱮ ᱟᱨ ᱟᱵᱚ ᱥᱟᱱᱛᱟᱲ ᱥᱟᱶᱛᱟ ᱨᱮᱭᱟᱜ ᱠᱟᱛᱷᱟ ᱠᱚ ᱛᱩᱢᱟᱹᱞ ᱵᱟᱲᱟ ᱠᱟᱛᱮ ᱟᱯᱮ ᱠᱚ ᱛᱟᱞᱟᱨᱮ ᱟᱹᱰᱤ ᱠᱩᱨᱩᱢᱩᱴᱩ ᱠᱟᱛᱮ ᱞᱤᱧ ᱪᱷᱩᱴᱟᱹᱣ ᱟᱠᱟᱱᱟ ᱥᱚᱫᱚᱨ ᱞᱟᱹᱜᱤᱫ᱾ ᱢᱟ ᱮᱱᱠᱷᱟᱱ ᱱᱚᱣᱟ ᱠᱚ ᱵᱷᱤᱰᱤᱭᱳ ᱧᱮᱞ ᱛᱟᱵᱚᱱ ᱯᱮ ᱟᱨ ᱡᱟᱦᱟᱸᱭ ᱠᱚ ᱵᱟᱝ ᱯᱮ ᱥᱟᱵᱥᱠᱨᱟᱭᱤᱵ ᱟᱠᱟᱫ ᱛᱟᱵᱚ, ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱡᱚᱛᱚ ᱜᱮ ᱵᱤᱫᱟᱹᱭ ᱡᱚᱦᱟᱨ᱾